ᱟᱹᱫᱤᱵᱟᱹᱥᱤ ᱠᱚᱣᱟᱜ ᱯᱷᱚᱨᱮᱥᱴ ᱮᱨᱤᱭᱟ ᱨᱮᱱᱟᱜ ᱚᱛ ᱦᱟᱥᱟ ᱢᱮᱱᱟᱜᱼᱟ, ᱡᱟᱦᱟᱸ ᱫᱚ ᱟᱭᱢᱟ ᱫᱤᱱ ᱠᱷᱚᱱ ᱜᱮ ᱟᱹᱫᱤᱵᱟᱹᱥᱤ ᱠᱚᱣᱟᱜ ᱫᱚᱠᱷᱚᱞ ᱨᱮᱜᱮ ᱢᱮᱱᱟᱜ ᱟᱠᱟᱫᱟ᱾ ᱢᱮᱱᱠᱷᱟᱱ ᱱᱤᱛ ᱫᱚ ᱥᱚᱨᱠᱟᱨ ᱩᱱᱠᱩᱣᱟᱜ ᱚᱛ ᱦᱟᱥᱟ ᱦᱟᱛᱟᱣ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱟᱨ ᱚᱱᱟ ᱠᱚ ᱵᱤᱨᱩᱫᱷ ᱠᱟᱛᱮ ᱜᱮ ᱡᱷᱟᱲᱠᱷᱚᱸᱰ ᱯᱚᱱᱚᱛ ᱫᱷᱟᱱᱵᱟᱫᱽ ᱦᱚᱱᱚᱛ ᱨᱮᱱᱟᱜ ᱱᱮᱲᱚ ᱟᱹᱛᱩ ᱢᱟᱹᱡᱷᱤ ᱟᱠᱷᱲᱟ ᱨᱮ ᱢᱟᱹᱡᱷᱤ ᱯᱟᱨᱜᱟᱱᱟ ᱢᱟᱦᱚᱞ ᱦᱚᱛᱮᱛᱮ ᱢᱤᱫ ᱢᱟᱦᱟ ᱨᱮᱱᱟᱜ ᱜᱟᱞᱢᱟᱨᱟᱣ ᱠᱚ ᱫᱚᱦᱚ ᱞᱮᱫᱟ, ᱡᱟᱦᱟᱸ ᱫᱚ ᱥᱚᱨᱠᱟᱨ ᱵᱤᱨᱩᱫᱷ ᱨᱮ ᱚᱱᱟ ᱠᱟᱹᱢᱤᱦᱚᱨᱟ ᱚᱠᱟ ᱞᱮᱠᱟ ᱨᱮᱠᱚ ᱨᱩᱠᱟᱹᱣ ᱫᱟᱨᱟᱢᱟ, ᱚᱱᱟ ᱪᱮᱛᱟᱱ ᱨᱮᱠᱚ ᱪᱟᱨᱪᱟ ᱠᱮᱫᱟ᱾ ᱟᱨ ᱚᱱᱟ ᱜᱟᱞᱢᱟᱨᱟᱣ ᱴᱷᱟᱶ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱢᱟᱹᱡᱷᱤ ᱯᱟᱨᱜᱟᱱᱟ ᱢᱚᱦᱚᱞ ᱨᱮᱱ ᱥᱩᱛᱨᱮᱛ ᱵᱟᱦᱟᱫᱩᱨ ᱥᱚᱨᱮᱱ ᱞᱮᱠᱟᱱ ᱟᱭᱢᱟ ᱥᱚᱢᱟᱡᱽ ᱫᱚᱨᱚᱫᱤᱭᱟᱹ ᱜᱮ᱾ ᱤᱧ ᱫᱚ ᱱᱚᱰᱮ ᱨᱮᱱ ᱢᱩᱞ ᱵᱟᱥᱤ ᱠᱟᱹᱱᱟᱹᱧ, ᱢᱟᱱᱮ, ᱟᱨ ᱤᱧᱟᱹᱜ ᱡᱟᱹᱢᱤᱱ ᱠᱩᱪᱷ ᱡᱟᱹᱢᱤᱱ ᱦᱮᱱᱟᱜᱼᱟ, ᱯᱷᱚᱨᱮᱥᱴ ᱨᱮ ᱪᱟᱞᱟᱣ ᱠᱟᱱ ᱛᱤᱧᱟᱹ, ᱢᱟᱱᱮ, 5-6 ᱮᱠᱚᱨ ᱞᱮᱠᱟ᱾ ᱛᱚ ᱚᱱᱟ ᱞᱟᱹᱜᱤᱫ ᱛᱮ ᱡᱟᱦᱟᱱᱟᱜ, ᱢᱟᱱᱮ, ᱫᱩᱲᱩᱵ ᱫᱚᱦᱚ ᱞᱮᱫᱟᱹᱧ ᱛᱮᱦᱮᱧ, ᱦᱮᱸ, ᱡᱚᱛᱚᱱᱟᱜ ᱜᱮ ᱵᱷᱟᱭ ᱵᱷᱟᱹᱛᱤᱡᱟ ᱦᱮᱱᱟᱜ ᱠᱚᱣᱟ ᱠᱚ, ᱠᱟᱹᱠᱤ ᱛᱟᱠᱚ ᱦᱮᱱᱟᱜ ᱠᱚᱣᱟ ᱠᱚ, ᱟᱨ ᱤᱧᱟᱹᱝ ᱯᱚᱨᱤᱵᱟᱨ ᱦᱮᱱᱟᱭᱟ, ᱦᱤᱞᱤ ᱛᱟᱠᱚ, ᱥᱟᱱᱟᱢ ᱡᱚᱛᱚᱱᱟᱜ ᱜᱮ ᱦᱮᱱᱟᱜ ᱠᱚᱣᱟ ᱠᱚ, ᱡᱟᱨᱣᱟ ᱞᱮᱱᱟ ᱠᱚ᱾ ᱟᱨ ᱡᱟᱨᱣᱟ ᱫᱚ ᱚᱱᱠᱟ ᱦᱩᱭᱱᱟ ᱠᱤ ᱡᱮ, ᱢᱟᱱᱮ, ᱵᱟᱦᱟᱫᱩᱨ ᱥᱚᱨᱮᱱ ᱡᱤ ᱦᱚᱦᱚ ᱞᱮᱫᱮᱧᱟ, ᱯᱩᱨᱵᱤ ᱥᱤᱝᱵᱷᱩᱢ ᱠᱷᱚᱱ ᱮᱦᱚᱵ ᱠᱟᱱᱟᱭ, ᱟᱨ ᱥᱩᱫᱷᱤᱨ ᱡᱤ ᱦᱚᱸ ᱦᱮᱡ ᱠᱟᱱᱟᱭ, ᱥᱩᱫᱷᱤᱨ ᱥᱚᱨᱮᱱ ᱡᱤ᱾ ᱤᱧ ᱴᱷᱮᱱ ᱚᱱᱟ ᱰᱟᱦᱟᱨ ᱧᱮᱞ ᱞᱟᱹᱜᱤᱫ ᱛᱮ ᱡᱮ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱦᱮᱸ, ᱪᱮᱫ ᱞᱮᱠᱟ ᱯᱟᱴᱴᱟ ᱧᱟᱢᱟᱢ᱾ ᱟᱨ ᱱᱚᱣᱟ ᱡᱟᱭᱜᱟ ᱛᱮ ᱡᱟᱦᱟᱱᱟᱜ ᱯᱷᱚᱨᱮᱥᱴ ᱠᱚ ᱦᱤᱡᱩᱜ ᱠᱟᱱᱟ ᱠᱚ ᱤᱧ ᱴᱷᱮᱱ, ᱟᱨ ᱫᱷᱟᱢᱠᱟ ᱵᱟᱲᱟ ᱦᱩᱭᱩᱜ ᱠᱟᱱᱟ ᱤᱧ ᱴᱷᱮᱱ, ᱦᱮᱸ, ᱫᱷᱟᱢᱠᱟᱭᱤᱫᱤᱧ ᱠᱟᱱᱟ ᱠᱚ ᱩᱱᱠᱩ, ᱮᱭ ᱡᱚᱢᱤᱱ ᱠᱚ ᱪᱷᱳᱲ ᱫᱚ, ᱤᱭᱟᱹ ᱠᱟᱨ ᱫᱚ, ᱣᱳ ᱠᱟᱨ ᱫᱚ᱾ ᱛᱚ ᱚᱱᱟ ᱞᱟᱹᱜᱤᱫ ᱛᱮ ᱥᱚᱪ ᱵᱟᱲᱟ ᱠᱮᱫᱟᱹᱧ, ᱵᱟᱝ, ᱠᱩᱪ ᱛᱚ ᱨᱟᱥᱛᱟ ᱟᱯᱱᱟᱣ ᱪᱟᱦᱤᱭᱮ, ᱟᱨ ᱵᱟᱝ ᱨᱟᱥᱛᱟ ᱟᱯᱱᱟᱣ ᱞᱮᱠᱷᱟᱱ ᱪᱤᱠᱟᱹᱛᱮ ᱦᱩᱭᱩᱜᱼᱟ? ᱛᱚ ᱚᱱᱟ ᱞᱟᱹᱜᱤᱫ ᱛᱮ ᱡᱟᱦᱟᱱᱟᱜ ᱯᱩᱨᱵᱤ ᱥᱤᱝᱵᱷᱩᱢ ᱠᱷᱚᱱ ᱦᱚᱦᱚ ᱠᱮᱫᱤᱧᱟᱹᱧ ᱥᱩᱫᱷᱤᱨ ᱡᱤ ᱟᱨ ᱵᱟᱦᱟᱫᱩᱨ ᱡᱤ, ᱡᱮ ᱠᱤ ᱡᱮ ᱥᱚᱢᱟᱡᱽ ᱨᱮᱱ, ᱢᱟᱱᱮ, ᱵᱟᱹᱨᱭᱟᱹ ᱯᱚᱫᱟᱫᱷᱤᱠᱟᱨᱤ ᱠᱟᱱᱟ ᱠᱚ, ᱚᱱᱟ ᱞᱟᱹᱜᱤᱫ ᱛᱮ ᱤᱧ ᱴᱷᱮᱱ ᱦᱮᱡ ᱠᱟᱱᱟ ᱠᱚ ᱟᱨ ᱫᱩᱲᱩᱵ ᱫᱚᱦᱚ ᱠᱮᱫᱟ ᱠᱚ, ᱦᱮᱸ᱾ ᱛᱚ ᱚᱱᱟ ᱫᱤᱠᱠᱟᱛ ᱡᱮᱥᱮ ᱵᱟᱝ ᱦᱩᱭ ᱪᱟᱦᱤᱭᱮ, ᱚᱱᱟ ᱨᱟᱥᱛᱟ ᱞᱟᱹᱜᱤᱫ ᱛᱮ ᱦᱮᱡ ᱠᱟᱱᱟ ᱠᱚ ᱤᱧ ᱴᱷᱮᱱ᱾ ᱵᱤᱨ ᱦᱟᱥᱟ ᱨᱮ ᱡᱟᱦᱟᱸ ᱠᱚ ᱫᱚᱠᱷᱚᱞ ᱟᱠᱟᱫ ᱦᱚᱲ ᱠᱚ ᱞᱟᱹᱜᱤᱫ, ᱡᱟᱦᱟᱸᱭ ᱪᱟᱥ ᱟᱵᱟᱫ ᱠᱟᱛᱮ ᱠᱚ ᱡᱚᱢ ᱟᱹᱥᱩᱞᱚᱜ ᱠᱟᱱ ᱥᱮ ᱚᱲᱟᱜ ᱵᱮᱱᱟᱣ ᱠᱟᱛᱮ ᱟᱨᱥᱤᱛ ᱢᱮᱱᱟᱜ ᱠᱚ, ᱩᱱᱠᱩ ᱞᱟᱹᱜᱤᱫ ᱠᱮᱱᱫᱨᱤᱭᱚ ᱠᱟᱹᱱᱩᱱ ᱵᱮᱱᱟᱣ ᱟᱠᱟᱱ, ᱡᱟᱦᱟᱸᱱᱟᱜ ᱧᱩᱛᱩᱢ ᱫᱚ ᱦᱩᱭᱩᱜ ᱠᱟᱱᱟ ᱚᱱᱩᱥᱩᱪᱤᱛ ᱡᱚᱱᱡᱟᱛᱤ ᱮᱵᱚᱝ ᱚᱱᱱᱚ ᱯᱚᱨᱚᱢᱯᱚᱨᱟ ᱵᱚᱱ ᱱᱤᱵᱟᱥᱤ ᱵᱚᱱ ᱚᱫᱷᱤᱠᱟᱨ ᱚᱫᱷᱤᱱᱤᱭᱚᱢ᱾ ᱱᱚᱣᱟ ᱚᱫᱷᱤᱱᱤᱭᱚᱢ 2006, ᱢᱟᱱᱱᱚᱛᱟ 2008, ᱥᱚᱝᱥᱳᱫᱷᱚᱱ ᱚᱫᱷᱤᱱᱤᱭᱚᱢ 12, ᱱᱚᱣᱟ ᱤᱫᱤ ᱠᱟᱛᱮ ᱡᱟᱦᱟᱸᱭ ᱵᱤᱨ ᱦᱟᱥᱟ ᱨᱮ ᱫᱚᱠᱷᱚᱞ ᱟᱠᱟᱫ 13 ᱰᱤᱥᱮᱢᱵᱚᱨ 2005 ᱞᱟᱦᱟ ᱠᱷᱚᱱᱟᱜ ᱩᱱᱠᱩ ᱯᱟᱴᱴᱟ ᱠᱚ ᱧᱟᱢᱟ᱾ ᱢᱮᱱᱠᱷᱟᱱ ᱱᱚᱣᱟ ᱡᱷᱟᱲᱠᱷᱚᱸᱰ ᱯᱚᱱᱚᱛ ᱨᱮ ᱧᱮᱞ ᱧᱟᱢᱚᱜ ᱠᱟᱱᱟ, ᱫᱷᱟᱱᱵᱟᱫᱽ ᱡᱮᱞᱟ ᱯᱨᱚᱠᱷᱚᱸᱰ ᱛᱚᱯ ᱪᱟᱪᱤ, ᱯᱚᱧᱪᱟᱭᱮᱛ ᱱᱮᱨᱳ, ᱟᱹᱛᱩ ᱦᱚᱸ ᱱᱮᱨᱳ, ᱟᱵᱚ ᱟᱹᱫᱤᱢ ᱟᱹᱫᱤᱵᱟᱹᱥᱤ ᱦᱚᱲ ᱠᱟᱱᱟᱭ, ᱡᱟᱦᱟᱸᱭ ᱧᱩᱛᱩᱢ ᱫᱚ ᱢᱟᱱ ᱥᱤᱛᱟᱨᱟᱢ ᱢᱩᱨᱢᱩ ᱛᱤᱠᱤᱱᱟᱜ᱾ ᱩᱱᱠᱤᱱᱟᱜ ᱟᱭᱳ ᱵᱟᱵᱟ ᱚᱠᱛᱚ, ᱚᱱᱟ ᱢᱟᱲᱟᱝ ᱠᱷᱚᱱᱟᱜ ᱜᱮ, 200 ᱥᱮᱨᱢᱟ ᱞᱟᱦᱟ ᱠᱷᱚᱱᱟᱜ ᱢᱮᱱᱮᱫᱼᱟ ᱠᱤ ᱟᱞᱮ ᱢᱟᱜ ᱛᱩᱫ ᱠᱟᱛᱮ ᱞᱮ ᱦᱟᱥᱟ ᱞᱮ ᱵᱮᱱᱟᱣ ᱟᱠᱟᱫᱟ᱾ ᱢᱮᱱᱠᱷᱟᱱ ᱛᱮᱦᱮᱧ ᱡᱟᱦᱟᱸ ᱠᱟᱹᱱᱩᱱ ᱢᱮᱱᱟᱜ, ᱠᱟᱹᱱᱩᱱ ᱟᱫᱷᱟᱨ ᱛᱮ ᱚᱸᱰᱮ ᱦᱚᱲ ᱠᱚ ᱠᱚᱢ ᱜᱮᱭᱟ, ᱟᱹᱫᱤᱵᱟᱹᱥᱤ ᱠᱚ, ᱟᱨ ᱮᱴᱟᱜ ᱪᱷᱟᱹᱛᱤᱠ ᱠᱚ ᱵᱟᱠᱚ ᱜᱚᱲᱚᱣᱟᱭ ᱠᱟᱱᱟ᱾ ᱡᱟᱦᱟᱸ ᱤᱫᱤ ᱠᱟᱛᱮ ᱟᱹᱞᱤᱧ ᱠᱚ ᱠᱷᱚᱵᱚᱨᱟᱫ ᱞᱤᱧᱟ ᱡᱮ ᱪᱮᱫ ᱞᱮᱠᱟᱛᱮ ᱱᱚᱣᱟ ᱨᱮᱫᱚ ᱟᱵᱚ ᱫᱚᱞᱮ ᱦᱟᱥᱟ ᱞᱮ ᱧᱟᱢᱟ᱾ ᱟᱨ ᱠᱟᱹᱱᱩᱱ ᱦᱚᱸ ᱢᱮᱱᱮᱫᱼᱟᱭ, ᱡᱟᱦᱟᱸ ᱯᱮ ᱨᱚᱠᱚᱢᱟᱱᱟᱜ ᱥᱛᱚᱨᱤᱭᱚ ᱚᱱᱟ ᱫᱚ ᱠᱟᱹᱱᱩᱱ ᱥᱚᱢᱤᱛᱤ ᱢᱮᱱᱟᱜᱼᱟ, ᱡᱟᱦᱟᱸ ᱟᱹᱛᱩ ᱨᱮ ᱟᱹᱛᱩ ᱢᱚᱬᱮ ᱦᱚᱲ ᱛᱮ ᱫᱩᱲᱩᱵ ᱠᱟᱛᱮ ᱜᱨᱟᱢ ᱥᱚᱵᱷᱟ ᱠᱟᱛᱮ ᱥᱚᱢᱤᱛᱤ ᱵᱮᱱᱟᱜᱼᱟ, ᱚᱱᱟ ᱫᱚ ᱟᱹᱛᱩ ᱦᱚᱲ ᱥᱮ ᱜᱨᱟᱢ ᱥᱚᱵᱷᱟ ᱫᱣᱟᱨᱟ ᱛᱮ ᱵᱚᱱ ᱚᱫᱷᱤᱠᱟᱨ ᱥᱚᱢᱤᱛᱤ ᱟᱹᱛᱩ ᱨᱮ᱾ ᱟᱨ ᱚᱱᱟ ᱚᱱᱩᱢᱚᱱᱰᱚᱞ ᱥᱛᱚᱨᱤᱭᱚ ᱢᱤᱫᱴᱤᱡ ᱦᱩᱭᱱᱟ, ᱡᱟᱦᱟᱸ ᱨᱮ ᱚᱫᱽᱫᱷᱚᱠᱥ ᱫᱚ ᱚᱱᱩᱢᱚᱱᱰᱚᱞ ᱯᱚᱫᱟᱫᱷᱤᱠᱟᱨᱤ ᱛᱟᱦᱮᱱᱟ ᱟᱨ ᱡᱮᱞᱟ ᱥᱛᱚᱨ ᱫᱚ ᱰᱤᱥᱤ ᱛᱟᱦᱮᱱᱟ᱾ ᱟᱨ ᱱᱚᱣᱟ ᱫᱚ ᱟᱹᱛᱩ ᱨᱮ ᱫᱩᱲᱩᱵ ᱠᱟᱛᱮ ᱜᱮ ᱚᱱᱟ ᱵᱚᱱ ᱯᱟᱴᱴᱟ ᱮᱢ ᱞᱟᱹᱜᱤᱫ ᱥᱮᱱᱛᱮ ᱵᱚᱱ ᱥᱚᱢᱤᱛᱤ ᱦᱚᱛᱮ ᱛᱮᱠᱚ ᱚᱱᱟ ᱫᱚᱠᱚ ᱯᱟᱴᱴᱟ ᱠᱚ ᱫᱟᱥᱛᱟᱵᱮᱡᱽ ᱠᱚ ᱯᱨᱚᱥᱛᱩᱛᱟ᱾ ᱟᱨ ᱯᱷᱤᱨ ᱜᱨᱟᱢ ᱥᱚᱵᱷᱟ ᱨᱮ ᱠᱚ ᱯᱷᱤᱨ ᱚᱱᱟ ᱚᱞ ᱠᱟᱛᱮ ᱠᱚ ᱮᱢᱟ ᱠᱚᱣᱟ ᱚᱱᱩᱢᱚᱱᱰᱚᱞ ᱥᱛᱚᱨᱤᱭᱚ ᱥᱚᱢᱤᱛᱤ᱾ ᱟᱨ ᱡᱟᱸᱪ ᱞᱟᱹᱜᱤᱫ ᱥᱮᱱᱛᱮ ᱛᱨᱤᱭᱚ ᱥᱛᱚᱨ ᱛᱮᱠᱚ ᱡᱟᱸᱪ ᱟᱠᱚ, ᱡᱟᱦᱟᱸ ᱨᱮ ᱛᱨᱤᱭᱚ ᱥᱛᱚᱨ ᱡᱟᱸᱪ ᱨᱮᱫᱚ ᱵᱚᱱ ᱚᱫᱷᱤᱠᱟᱨ ᱥᱚᱢᱤᱛᱤ, ᱵᱚᱱᱯᱟᱞ ᱟᱨ ᱥᱤᱳ ᱟᱛᱮ ᱠᱚ ᱠᱚᱨᱟᱭᱟ᱾ ᱟᱨ ᱚᱱᱟ ᱡᱟᱸᱪ ᱠᱟᱛᱮ ᱯᱷᱤᱨ ᱟᱨᱚ ᱜᱨᱟᱢ ᱥᱚᱵᱷᱟ ᱨᱮ ᱚᱱᱩᱢᱳᱫᱚᱱ ᱚᱱᱩᱥᱟᱥᱟ ᱠᱟᱛᱮ ᱯᱷᱤᱨ ᱚᱱᱩᱢᱚᱱᱰᱚᱞ ᱠᱚ ᱮᱢᱟᱭᱟ᱾ ᱟᱨ ᱚᱱᱩᱢᱚᱱᱰᱚᱞ ᱨᱮ ᱥᱮ ᱤᱫᱤ ᱠᱟᱛᱮ ᱚᱱᱩᱢᱚᱱᱰᱚᱞ ᱥᱚᱢᱤᱛᱤ ᱯᱷᱤᱨ ᱡᱮᱞᱟ ᱨᱮᱠᱚ ᱵᱷᱮᱡᱟᱭᱟ᱾ ᱱᱚᱣᱟ ᱥᱤᱥᱴᱮᱢ᱾ ᱢᱮᱱᱠᱷᱟᱱ ᱚᱸᱰᱮ ᱚᱠᱟ ᱥᱤᱥᱴᱮᱢ ᱦᱚᱸ ᱵᱟᱝ ᱯᱷᱚᱞᱳ ᱠᱟᱛᱮ ᱚᱸᱰᱮ ᱯᱷᱚᱨᱮᱥᱴ ᱠᱚ, ᱚᱸᱰᱮ ᱵᱚᱱ ᱵᱤᱵᱷᱟᱜᱽ ᱨᱤᱱ ᱨᱮᱧᱡᱟᱨ, ᱯᱷᱚᱨᱮᱥᱴ ᱜᱟᱨᱰ ᱟᱛᱮ ᱩᱱᱠᱩ ᱟᱹᱛᱩ ᱦᱚᱲ ᱠᱚ ᱵᱚᱛᱚᱨ ᱦᱚᱪᱚ ᱠᱟᱜ ᱠᱚᱣᱟ, "ᱪᱮᱫᱟᱜ ᱯᱮ ᱪᱟᱥᱮᱜᱼᱟ? ᱱᱚᱰᱮ ᱫᱚ ᱟᱞᱚ ᱯᱮ ᱪᱟᱥᱟ, ᱟᱨ ᱪᱟᱥ ᱠᱟᱜ ᱠᱷᱟᱱ ᱯᱮ ᱡᱤᱦᱚᱞ ᱯᱮᱭᱟᱞᱮ᱾" ᱱᱚᱝᱠᱟᱱ ᱦᱟᱨᱠᱮᱛ ᱥᱟᱥᱮᱛ ᱱᱤᱛᱚᱜ ᱦᱚᱸ ᱧᱮᱞ ᱧᱟᱢᱚᱜ ᱠᱟᱱᱟ᱾ ᱚᱱᱟᱛᱮ ᱟᱞᱮ ᱚᱸᱰᱮ ᱵᱚᱱ ᱚᱫᱷᱤᱠᱟᱨ ᱥᱚᱢᱤᱛᱤ ᱢᱤᱫᱴᱤᱡ ᱵᱮᱱᱟᱣ ᱦᱚᱴᱚ ᱟᱠᱟᱫ ᱞᱤᱧ᱾ ᱟᱨ ᱯᱩᱨᱟᱹ ᱟᱵᱚ ᱡᱷᱟᱲᱠᱷᱚᱸᱰ ᱯᱚᱱᱚᱛ ᱨᱮ ᱦᱚᱲ ᱴᱷᱮᱱ ᱟᱹᱞᱤᱧᱟᱜ ᱱᱮᱦᱚᱨ ᱡᱮ ᱫᱮᱞᱟᱝ ᱵᱚᱱ ᱟᱹᱫᱤᱵᱟᱹᱥᱤ ᱞᱟᱹᱜᱤᱫ ᱟᱹᱰᱤ ᱨᱚᱠᱚᱢ ᱠᱟᱹᱱᱩᱱ ᱢᱮᱱᱟᱜᱼᱟ᱾ ᱟᱹᱫᱤᱵᱟᱹᱥᱤ ᱞᱟᱹᱜᱤᱫ ᱥᱮᱱᱛᱮ ᱯᱮᱥᱟ ᱮᱠᱴ, ᱥᱟᱢᱛᱟ ᱡᱟᱡᱽᱢᱮᱱᱴ, CNT, SPT act, ᱥᱟᱱᱟᱢ ᱞᱮᱠᱟᱱᱟᱜ ᱠᱟᱹᱱᱩᱱ ᱛᱟᱦᱮᱱ ᱛᱩᱞᱩᱡ ᱛᱮᱦᱮᱧ ᱚᱢᱚᱞ ᱵᱟᱝ ᱦᱩᱭᱩᱜ ᱠᱟᱱᱟ ᱯᱟᱸᱪᱢᱤ ᱪᱷᱮᱛᱨᱚ ᱨᱮ᱾ ᱚᱱᱟ ᱥᱮᱱᱛᱮ ᱠᱟᱹᱱᱩᱱ ᱤᱫᱤ ᱠᱟᱛᱮ ᱵᱟᱲᱟᱭ ᱞᱟᱹᱠᱛᱤ ᱠᱟᱱᱟ᱾ ᱟᱨ ᱡᱟᱦᱟᱸᱭ ᱛᱮᱦᱮᱧ ᱫᱷᱟᱹᱵᱤᱡ ᱛᱮ ᱵᱤᱨ ᱦᱟᱥᱟ ᱨᱮ ᱫᱚᱠᱷᱚᱞ ᱟᱠᱟᱫ ᱡᱟᱦᱟᱸᱭ ᱵᱚᱧᱪᱤᱛ ᱟᱠᱟᱱ ᱩᱱᱠᱩ ᱠᱚ ᱜᱚᱲᱚ ᱟᱠᱚ ᱢᱟᱵᱚᱱ, ᱱᱚᱣᱟ ᱠᱟᱹᱱᱩᱱ ᱠᱟᱛᱷᱟ ᱞᱤᱧ ᱞᱟᱹᱭ ᱠᱮᱜᱼᱟ᱾ ᱟᱨ ᱵᱟᱝᱠᱷᱟᱱ ᱟᱹᱞᱤᱧ ᱦᱚᱛᱮ ᱛᱮᱦᱚᱸ ᱡᱟᱦᱟᱸ ᱛᱤᱱ ᱫᱟᱲᱮᱭᱟᱜ ᱠᱟᱱᱟ ᱞᱤᱧ ᱜᱚᱲᱚ ᱞᱤᱧ ᱮᱢᱚᱜ ᱠᱟᱱ ᱜᱮᱭᱟ᱾ ᱟᱹᱞᱤᱧᱟᱜ ᱧᱩᱛᱩᱢ ᱢᱟᱦᱟᱫᱩ ᱥᱚᱨᱮᱱ, ᱟᱹᱞᱤᱧᱟᱜ ᱢᱳᱵᱟᱭᱤᱞ ᱯᱷᱳᱱ ᱱᱚᱢᱵᱚᱨ ᱫᱚ 9334902736᱾ ᱡᱟᱦᱟᱸ ᱞᱮᱠᱟᱱᱟᱜ ᱚᱥᱩᱵᱤᱫᱷᱟ ᱥᱚᱢᱟᱡᱽ ᱛᱟᱞᱟᱨᱮ ᱦᱩᱭᱩᱜ, ᱟᱹᱞᱤᱧᱟᱜ ᱱᱚᱣᱟ ᱥᱚᱢᱯᱚᱨᱠ ᱨᱮ ᱥᱚᱢᱯᱚᱨᱠ ᱛᱟᱵᱚᱱ ᱯᱮ᱾ ᱟᱨ ᱡᱟᱦᱟᱸ ᱛᱤᱱᱟᱹᱜ ᱦᱩᱭᱩᱜ ᱟᱹᱞᱤᱧ ᱦᱚᱛᱮ ᱛᱮ ᱥᱟᱝᱵᱤᱫᱷᱟᱱᱤᱠ ᱨᱩᱯ ᱛᱮ ᱡᱟᱦᱟᱸ ᱠᱟᱹᱱᱩᱱ ᱵᱮᱱᱟᱣ ᱟᱠᱟᱱ ᱟᱹᱫᱤᱵᱟᱹᱥᱤ ᱠᱚ ᱞᱟᱹᱜᱤᱫ ᱥᱮᱱ ᱛᱮ ᱟᱹᱞᱤᱧ ᱜᱚᱲᱚ ᱞᱤᱧ ᱮᱢᱟ᱾ ᱢᱟ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱞᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾